ᱡᱤᱭᱟᱹᱞᱤ ᱵᱚᱱ ᱟᱹᱥᱩᱞᱮᱫ ᱠᱚᱣᱟ, ᱚᱱᱟ ᱢᱩᱫᱽᱨᱮ ᱢᱮᱨᱚᱢ ᱟᱹᱥᱩᱞ ᱢᱤᱫ ᱢᱟᱨᱟᱝ ᱟᱨ ᱟᱹᱰᱤ ᱫᱟᱢᱟᱱ ᱯᱟᱱᱛᱷᱟ ᱥᱮ ᱰᱟᱦᱟᱨ ᱠᱟᱱᱟ᱾ ᱟᱵᱚᱣᱟᱜ ᱵᱷᱟᱨᱚᱛ ᱫᱤᱥᱚᱢ ᱨᱮ ᱱᱤᱛᱚᱜ ᱢᱮᱨᱚᱢ ᱞᱮᱠᱷᱟ ᱞᱮᱠᱷᱟᱛᱮ ᱞᱮᱠᱷᱟ ᱜᱩᱴ 150 ᱠᱳᱴᱤ ᱢᱮᱨᱚᱢ ᱢᱮᱱᱟᱜ ᱠᱚᱣᱟ, ᱡᱟᱦᱟᱸ ᱫᱚ ᱟᱵᱚᱣᱟᱜ ᱫᱷᱟᱹᱨᱛᱤ ᱨᱮᱱᱟᱜ ᱡᱚᱛᱚ ᱠᱷᱚᱱ ᱡᱟᱦᱟᱸ ᱛᱤᱱᱟᱹᱜ ᱫᱤᱥᱚᱢ ᱢᱮᱱᱟᱜᱼᱟ, ᱡᱚᱛᱚ ᱠᱷᱚᱱ ᱱᱚᱰᱮ ᱜᱮ ᱵᱮᱥᱤ ᱢᱮᱨᱚᱢ ᱢᱮᱱᱟᱜ ᱠᱚᱣᱟ᱾ ᱚᱱᱟ ᱪᱷᱟᱲᱟ ᱢᱮᱨᱚᱢ ᱤᱫᱤ ᱠᱟᱛᱮ ᱥᱮ ᱡᱤᱵᱽᱼᱡᱤᱭᱟᱹᱞᱤ ᱡᱟᱦᱟᱸ ᱛᱤᱱᱟᱹᱜ ᱵᱚᱱ ᱟᱹᱥᱩᱞᱮᱫ ᱠᱚᱣᱟ, ᱢᱮᱨᱚᱢ ᱫᱚ ᱯᱨᱟᱭ 30 ᱨᱮᱱᱟᱜ ᱵᱷᱟᱜᱽ ᱠᱚ ᱫᱚᱠᱷᱚᱞ ᱟᱠᱟᱫᱟ᱾ ᱚᱱᱟ ᱛᱟᱭᱱᱚᱢ ᱤᱧ ᱞᱟᱹᱭᱟ ᱡᱮ ᱟᱵᱚ ᱟᱛᱳ ᱚᱲᱟᱜ ᱨᱮ ᱡᱟᱦᱟᱸ ᱢᱮᱨᱚᱢ ᱵᱚᱱ ᱟᱹᱥᱩᱞᱮᱫ ᱠᱚᱣᱟ, ᱢᱟᱨᱮ ᱦᱟᱯᱲᱟᱢ ᱠᱚ ᱡᱟᱦᱟᱸ ᱞᱮᱠᱟ ᱠᱚ ᱟᱹᱥᱩᱞ ᱟᱹᱜᱩᱭᱮᱫ ᱠᱚᱣᱟ, ᱚᱱᱟᱜᱮ ᱮᱠᱷᱚᱱ ᱦᱚᱸᱵᱚᱱ ᱪᱟᱨᱪᱟᱣ ᱤᱫᱤᱭᱮᱫᱟ᱾ ᱢᱮᱱᱠᱷᱟᱱ ᱚᱱᱟ ᱪᱟᱨᱪᱟᱣ ᱛᱟᱞᱟ ᱛᱮᱜᱮ ᱱᱤᱛᱚᱜ ᱚᱠᱚᱭ ᱠᱚᱫᱚ ᱵᱟᱨᱭᱟ ᱢᱮᱨᱚᱢ, ᱚᱠᱚᱭ ᱠᱚᱫᱚ 10ᱴᱤ ᱢᱮᱨᱚᱢ, ᱚᱠᱚᱭ ᱠᱚᱫᱚ ᱟᱹᱰᱤ ᱥᱟᱸᱜᱮ ᱵᱚᱱ ᱟᱹᱥᱩᱞᱮᱫ ᱠᱚᱣᱟ᱾ ᱢᱮᱱᱠᱷᱟᱱ ᱚᱱᱟ ᱥᱟᱢᱟᱝ ᱡᱟᱦᱟᱸ ᱟᱹᱥᱩᱞ ᱛᱟᱞᱟᱛᱮ ᱡᱩᱫᱤ ᱠᱟᱹᱴᱤᱡ ᱵᱳᱭᱜᱟᱱᱤᱠ ᱯᱚᱫᱽᱫᱷᱚᱛᱤ ᱵᱚᱱ ᱢᱮᱥᱟᱣᱟᱜᱼᱟ ᱥᱮ ᱠᱟᱹᱴᱤᱡ ᱱᱤᱭᱚᱢ ᱠᱟᱹᱱᱩᱱ ᱯᱟᱞᱚᱱ ᱠᱟᱛᱮ ᱵᱚᱱ ᱟᱹᱥᱩᱞ ᱠᱚᱣᱟ, ᱛᱟᱦᱚᱞᱮ ᱠᱷᱟᱱ ᱫᱚ ᱟᱨᱦᱚᱸ ᱞᱟᱵᱷ ᱡᱟᱹᱥᱛᱤ ᱠᱟᱭᱛᱮ ᱵᱚᱱ ᱟᱨᱡᱟᱣ ᱫᱟᱲᱮᱭᱟᱜᱼᱟ᱾ ᱱᱤᱛᱚᱜ ᱫᱚ ᱠᱩᱠᱞᱤ ᱦᱩᱭᱩᱜ ᱠᱟᱱᱟ ᱡᱮ ᱢᱮᱨᱚᱢ ᱫᱚ ᱟᱹᱥᱩᱞ ᱠᱚᱣᱟ ᱵᱚᱱ ᱪᱮᱫᱟᱜ? ᱢᱮᱨᱚᱢ ᱟᱹᱥᱩᱞ ᱨᱮᱱᱟᱜ ᱯᱳᱭᱞᱳ ᱵᱟᱵᱚᱛ ᱜᱮ ᱦᱩᱭᱩᱜ ᱠᱟᱱᱟ ᱡᱮ ᱡᱤᱞ, ᱦᱟᱨᱛᱟ, ᱩᱵ, ᱛᱚᱣᱟ ᱟᱨ ᱥᱟᱨ ᱵᱟᱵᱚᱛ᱾ ᱚᱱᱟ ᱵᱮᱜᱚᱨ ᱱᱚᱣᱟ ᱞᱟᱹᱭᱛᱮ ᱱᱤᱛ ᱦᱚᱸ ᱟᱛᱳ ᱴᱚᱞᱟ ᱨᱮ ᱟᱵᱚᱨᱮᱱ ᱵᱮᱠᱟᱨ ᱡᱩᱣᱟᱹᱱ ᱢᱟᱹᱭ ᱵᱟᱹᱵᱩ ᱛᱟᱠᱚ ᱞᱟᱹᱜᱤᱫ ᱟᱹᱰᱤ ᱱᱟᱯᱟᱭ ᱨᱳᱡᱽᱜᱟᱨ ᱨᱮᱱᱟᱜ ᱰᱟᱦᱟᱨ ᱢᱮᱨᱚᱢ ᱟᱹᱥᱩᱞ᱾ ᱪᱟᱥ ᱟᱵᱟᱫ ᱠᱟᱹᱢᱤ ᱠᱷᱚᱱ ᱡᱟᱹᱥᱛᱤ ᱠᱟᱭᱛᱮ ᱡᱩᱫᱤ ᱠᱟᱹᱣᱰᱤ ᱵᱚᱱ ᱨᱳᱡᱽᱜᱟᱨᱟ, ᱛᱟᱦᱚᱞᱮ ᱠᱷᱟᱱ ᱱᱚᱣᱟ ᱢᱮᱨᱚᱢ ᱟᱹᱥᱩᱞ ᱯᱟᱱᱛᱷᱟ ᱟᱹᱰᱤ ᱜᱮ ᱞᱟᱵᱷᱟᱱᱟ᱾ ᱚᱱᱟ ᱠᱷᱟᱹᱛᱤᱨ ᱢᱮᱨᱚᱢ ᱟᱹᱥᱩᱞ ᱱᱤᱛᱚᱜ ᱢᱤᱫ ᱵᱷᱟᱜᱮ ᱨᱳᱡᱽᱜᱟᱨ ᱰᱟᱦᱟᱨ ᱢᱮᱱᱛᱮ ᱥᱟᱱᱟᱢ ᱠᱚᱴᱷᱮᱱ ᱥᱟᱨᱦᱟᱣ ᱮ ᱧᱟᱢ ᱟᱠᱟᱫᱟ᱾ ᱛᱮᱦᱮᱧ ᱱᱚᱰᱮ ᱤᱧ ᱢᱤᱫ ᱵᱟᱨ ᱢᱮᱨᱚᱢ ᱟᱹᱥᱩᱞ ᱨᱮᱱᱟᱜ ᱵᱷᱟᱜᱮ ᱫᱤᱠ ᱥᱮ ᱯᱟᱱᱛᱷᱟ ᱨᱮᱱᱟᱜ ᱠᱟᱛᱷᱟᱧ ᱞᱟᱹᱭ ᱥᱚᱫᱚᱨ ᱮᱫᱟ᱾ ᱱᱚᱣᱟ ᱪᱤᱛᱟᱹᱨ ᱨᱮᱵᱚᱱ ᱧᱮᱞ ᱧᱟᱢ ᱮᱫᱟ ᱡᱮ ᱢᱮᱨᱚᱢ ᱟᱹᱥᱩᱞ ᱨᱮᱱᱟᱜ ᱵᱟᱵᱚᱛ ᱤᱧ ᱱᱤᱭᱟᱹ ᱞᱟᱦᱟ ᱡᱟᱦᱟᱸ ᱠᱩᱠᱞᱤᱧ ᱥᱚᱫᱚᱨᱮᱫ ᱛᱟᱦᱮᱸᱫ ᱡᱮ ᱢᱮᱨᱚᱢ ᱫᱚ ᱪᱮᱫᱟᱜ ᱵᱚᱱ ᱟᱹᱥᱩᱞ ᱠᱚᱣᱟ, ᱪᱤᱛᱟᱹᱨ ᱨᱮᱵᱚᱱ ᱧᱮᱞ ᱮᱫᱟ ᱡᱮ ᱢᱮᱨᱚᱢ ᱫᱚ ᱟᱹᱰᱤ ᱠᱚᱢ ᱢᱩᱞᱫᱷᱚᱱ ᱞᱟᱜᱟᱜᱼᱟ ᱟᱹᱥᱩᱞ ᱞᱟᱹᱜᱤᱫ ᱛᱮ, ᱠᱚᱢ ᱡᱟᱭᱜᱟ ᱞᱟᱜᱟᱜᱼᱟ, ᱠᱚᱢ ᱫᱤᱱ ᱛᱮ ᱟᱵᱚ ᱡᱟᱦᱟᱸ ᱢᱩᱞᱫᱷᱚᱱ ᱵᱚᱱ ᱵᱮᱣᱦᱟᱨ ᱮᱫᱟ ᱚᱱᱟ ᱵᱚᱱ ᱨᱩᱣᱟᱹᱲ ᱧᱟᱢᱟ᱾ ᱢᱮᱨᱚᱢ ᱫᱚ ᱥᱟᱱᱛᱚ ᱥᱚᱵᱷᱟᱵ, ᱡᱟᱦᱟᱸ ᱫᱚ ᱚᱲᱟᱜ ᱨᱮᱱ ᱛᱤᱨᱞᱟᱹ ᱠᱚᱦᱚᱸ, ᱠᱟᱹᱴᱤᱡ ᱜᱤᱫᱽᱨᱟᱹ ᱠᱚᱦᱚᱸ ᱟᱹᱰᱤ ᱱᱟᱯᱟᱭ ᱛᱮᱠᱚ ᱟᱹᱥᱩᱞ ᱫᱟᱲᱮᱭᱟᱠᱚᱣᱟ ᱥᱮ ᱡᱚᱢᱟᱜ ᱠᱚ ᱮᱢ ᱫᱟᱲᱮᱭᱟᱠᱚᱣᱟ᱾ ᱢᱮᱨᱚᱢ ᱡᱚᱢ ᱮᱢᱚᱜ ᱞᱟᱹᱜᱤᱫ ᱥᱮ ᱡᱚᱢ ᱟᱞᱟᱫᱟ ᱠᱟᱛᱮ ᱵᱟᱡᱟᱨ ᱠᱷᱚᱱ ᱠᱤᱨᱤᱧ ᱟᱹᱜᱩ ᱵᱟᱝ ᱞᱟᱜᱟᱜᱼᱟ᱾ ᱢᱮᱨᱚᱢ ᱫᱚ ᱡᱟᱦᱟᱸ ᱜᱮᱵᱚᱱ ᱮᱢᱟ ᱠᱚᱣᱟ ᱚᱱᱟ ᱜᱮᱠᱚ ᱡᱚᱢᱟ᱾ ᱚᱱᱟᱛᱮ ᱢᱮᱨᱚᱢ ᱟᱹᱥᱩᱞ ᱞᱟᱹᱜᱤᱫ ᱠᱷᱚᱨᱚᱪ ᱟᱹᱰᱤ ᱠᱚᱢᱟ᱾ ᱥᱚᱵ ᱛᱷᱮᱠᱮ ᱱᱤᱛᱚᱜᱟᱜ ᱢᱮᱨᱚᱢ ᱟᱹᱥᱩᱞ ᱞᱟᱹᱜᱤᱫ ᱡᱟᱦᱟᱸ ᱫᱚᱨᱠᱟᱨ, ᱡᱮ ᱟᱵᱚᱨᱮᱱ ᱵᱮᱠᱟᱨ ᱡᱩᱣᱟᱹᱱ ᱠᱚᱲᱟ ᱠᱩᱲᱤ ᱠᱚ ᱨᱳᱡᱽᱜᱟᱨ ᱯᱟᱱᱛᱷᱟ ᱛᱮ ᱪᱟᱹᱠᱨᱤ ᱠᱚ ᱵᱟᱵᱚᱱ ᱧᱟᱢᱮᱫ ᱠᱷᱟᱱ ᱫᱚ, ᱟᱛᱳ ᱚᱲᱟᱜ ᱨᱮ ᱡᱩᱫᱤ ᱱᱚᱝᱠᱟᱱᱟᱜ ᱥᱩᱡᱳᱜᱽ ᱛᱟᱦᱮᱱᱟ, ᱛᱟᱦᱚᱞᱮ ᱫᱮᱞᱚᱜᱚᱱ ᱢᱮᱨᱚᱢ ᱟᱹᱥᱩᱞ ᱵᱚᱱ ᱨᱤᱠᱟᱹᱭ ᱢᱟ᱾ ᱟᱥᱚᱠᱟᱭᱛᱮ ᱱᱤᱡᱮᱨᱟᱜ ᱡᱟᱸᱜᱟ ᱛᱮᱵᱚᱱ ᱛᱤᱸᱜᱩ, ᱵᱚᱦᱚᱜ ᱛᱩᱞ ᱠᱟᱛᱮ ᱵᱚᱱ ᱛᱤᱸᱜᱩ ᱫᱟᱲᱮᱭᱟᱜᱼᱟ ᱮᱵᱚᱝ ᱥᱚᱢᱟᱡᱽ ᱨᱮ ᱡᱚᱛᱚ ᱠᱚᱜᱮ ᱞᱮᱠᱟ ᱟᱵᱚ ᱦᱚᱸ ᱥᱟᱱᱟᱢᱟᱜ ᱛᱮ ᱛᱟᱭᱚᱢ ᱨᱮᱫᱚ ᱵᱟᱵᱚᱱ ᱛᱟᱦᱮᱱᱟ᱾ ᱱᱚᱣᱟ ᱪᱷᱟᱲᱟ ᱢᱮᱨᱚᱢ ᱡᱤᱞ ᱨᱮᱱᱟᱜ ᱡᱟᱦᱟᱸ ᱫᱟᱢ, ᱥᱟᱱᱟᱢ ᱠᱚᱜᱮ ᱵᱚᱱ ᱵᱟᱲᱟᱭᱟ ᱡᱮ ᱢᱮᱨᱚᱢ ᱡᱤᱞ ᱫᱚ ᱟᱨ ᱮᱴᱟᱜ ᱮᱴᱟᱜ ᱡᱤᱵᱽ ᱡᱤᱭᱟᱹᱞᱤ ᱠᱷᱚᱱ ᱡᱚᱛᱚ ᱠᱷᱚᱱ ᱵᱮᱥᱤ ᱫᱟᱢᱟ ᱥᱮ ᱵᱮᱥᱤ ᱢᱟᱹᱱ ᱟᱱᱟ᱾ ᱡᱟᱦᱟᱸ ᱨᱮᱜᱮ ᱵᱚᱱ ᱪᱟᱞᱟᱜ, ᱯᱮᱲᱟ ᱥᱮ ᱯᱟᱹᱨᱵᱷᱟᱹ ᱵᱟ ᱠᱳᱱᱳ ᱚᱱᱩᱥᱴᱷᱟᱱ ᱨᱮ ᱢᱮᱨᱚᱢ ᱡᱤᱞ ᱡᱩᱫᱤ ᱠᱚ ᱩᱛᱩᱭᱟ, ᱛᱟᱦᱚᱞᱮ ᱠᱷᱟᱱ ᱵᱚᱱ ᱞᱟᱹᱭᱟ ᱡᱮ ᱟᱹᱰᱤ ᱠᱚ ᱯᱮᱲᱟ ᱠᱮᱫ ᱞᱮᱭᱟ᱾ ᱚᱱᱠᱟᱜᱮ ᱱᱚᱣᱟ ᱨᱮᱱᱟᱜ ᱡᱟᱦᱟᱸ ᱵᱟᱡᱟᱨ ᱥᱮ ᱢᱟᱨᱠᱮᱴ ᱵᱷᱮᱞᱩ ᱮᱴᱟᱜ ᱮᱴᱟᱜ ᱡᱤᱵᱽ ᱡᱤᱭᱟᱹᱞᱤ ᱛᱩᱞᱚᱱᱟ ᱫᱚ ᱟᱹᱰᱤ ᱡᱟᱹᱥᱛᱤ ᱜᱮᱭᱟ, ᱮᱵᱚᱝ ᱵᱟᱡᱟᱨ ᱨᱮᱱᱟᱜ ᱰᱤᱢᱟᱱᱰ, ᱪᱟᱦᱤᱫᱟ ᱛᱟᱦᱮᱱ ᱠᱷᱟᱱ ᱫᱚ ᱡᱟᱦᱟᱸ ᱜᱮᱵᱚᱱ ᱟᱹᱥᱩᱞ ᱠᱚᱣᱟ, ᱛᱟᱦᱚᱞᱮ ᱠᱷᱟᱱ ᱫᱚ ᱟᱵᱚᱣᱟᱜ ᱡᱟᱦᱟᱸ ᱟᱠᱷᱨᱤᱧ, ᱟᱹᱥᱩᱞ ᱛᱟᱭᱱᱚᱢ ᱡᱟᱦᱟᱸ ᱟᱹᱠᱷᱨᱤᱧ, ᱟᱹᱰᱤ ᱞᱟᱵᱷ ᱛᱮᱵᱚᱱ ᱟᱹᱠᱷᱨᱤᱧ ᱫᱟᱲᱮᱭᱟᱠᱚᱣᱟ᱾ ᱱᱤᱛᱚᱜ ᱵᱷᱟᱨᱚᱛ ᱫᱤᱥᱚᱢ ᱨᱮ ᱥᱮ ᱟᱵᱚ ᱟᱹᱫᱤᱵᱟᱹᱥᱤ ᱠᱚᱦᱚᱸ ᱢᱮᱨᱚᱢ ᱫᱚ ᱡᱤᱞ ᱵᱟᱵᱚᱫ ᱛᱮᱜᱮ ᱢᱮᱱᱞᱤ ᱵᱚᱱ ᱟᱹᱥᱩᱞ ᱠᱚᱣᱟ᱾ ᱟᱵᱚ ᱵᱟᱸᱠᱩᱲᱟ, ᱯᱩᱨᱩᱞᱤᱭᱟᱹ, ᱯᱚᱥᱪᱤᱢ ᱢᱮᱫᱤᱱᱤᱯᱩᱨ, ᱡᱷᱟᱲᱜᱨᱟᱢ ᱡᱮᱞᱟ ᱡᱷᱚᱛᱚ ᱠᱷᱚᱱ ᱵᱮᱥᱤ ᱱᱤᱛᱚᱜ ᱯᱚᱥᱪᱤᱢ ᱵᱟᱝᱞᱟ ᱨᱮ ᱢᱮᱨᱚᱢ ᱢᱮᱱᱟᱜ ᱠᱚᱣᱟ᱾ ᱚᱱᱟ ᱪᱷᱟᱲᱟ ᱦᱚᱸ ᱮᱴᱟᱜ ᱮᱴᱟᱜ ᱡᱮᱞᱟ ᱨᱮᱦᱚᱸ ᱢᱮᱨᱚᱢ ᱫᱚᱵᱚᱱ ᱧᱮᱞ ᱧᱟᱢ ᱠᱚᱜᱮᱭᱟ᱾ ᱛᱚᱵᱮ ᱟᱵᱚ ᱱᱤᱛᱚᱜ ᱡᱟᱦᱟᱸ ᱯᱚᱥᱪᱤᱢ ᱵᱟᱝᱞᱟ ᱨᱮ ᱡᱟᱦᱟᱸᱭ ᱢᱮᱨᱚᱢ ᱠᱚᱵᱚᱱ ᱟᱹᱥᱩᱞᱮᱫ ᱠᱚᱣᱟ, ᱩᱱᱠᱩ ᱢᱩᱫᱽᱨᱮ ᱵᱞᱮᱠ ᱵᱮᱝᱜᱚᱞ ᱜᱳᱴ, ᱡᱟᱦᱟᱸ ᱫᱚ ᱦᱮᱸᱫᱮ ᱢᱮᱨᱚᱢ, ᱩᱱᱠᱩ ᱦᱮᱸᱫᱮ ᱢᱮᱨᱚᱢ ᱵᱟᱫ ᱠᱟᱛᱮ ᱦᱚᱸ ᱯᱩᱸᱰ ᱢᱮᱨᱚᱢ, ᱠᱟᱵᱨᱟ ᱢᱮᱨᱚᱢ, ᱵᱟᱫᱟᱢᱤ ᱨᱚᱝ ᱞᱮᱠᱟᱱ ᱢᱮᱨᱚᱢ ᱦᱚᱸᱵᱚᱱ ᱢᱮᱱᱟᱜ ᱠᱚᱜᱮᱭᱟ, ᱩᱱᱠᱩ ᱨᱮᱱ ᱜᱮ ᱵᱷᱮᱨᱟᱭᱴᱤ᱾ ᱚᱱᱟ ᱪᱷᱟᱲᱟ ᱦᱚᱸ ᱡᱚᱢᱩᱱᱟᱯᱩᱨᱤ, ᱡᱟᱦᱟᱸ ᱫᱚ ᱟᱹᱰᱤ ᱩᱥᱩᱞ ᱥᱟᱺᱦᱤᱡ, ᱡᱟᱦᱟᱸ ᱵᱤᱛᱟᱞ ᱵᱚᱞᱮ ᱟᱨ ᱢᱤᱫᱴᱮᱱ ᱵᱨᱤᱰ ᱢᱮᱱᱟᱜ ᱠᱚᱣᱟ, ᱩᱱᱠᱩ ᱦᱚᱸ ᱢᱤᱫ ᱵᱟᱨ ᱫᱚᱠᱚ ᱟᱹᱥᱩᱞᱮᱫ ᱠᱚᱜᱮᱭᱟ᱾ ᱛᱚᱵᱮ ᱥᱚᱵ ᱛᱷᱮᱠᱮ ᱵᱷᱟᱜᱮ ᱟᱹᱥᱩᱞ ᱥᱮ ᱵᱮᱥᱤ ᱦᱚᱯᱚᱱ ᱠᱚᱢ ᱫᱤᱱ ᱨᱮ ᱞᱟᱵᱷ ᱧᱟᱢ ᱞᱟᱹᱜᱤᱫ ᱫᱚ ᱦᱮᱸᱫᱮ ᱢᱮᱨᱚᱢ ᱥᱮ ᱵᱞᱮᱠ ᱵᱮᱝᱜᱚᱞ ᱜᱳᱴ ᱫᱚ ᱟᱹᱰᱤ ᱜᱮ ᱱᱟᱯᱟᱭ ᱡᱟᱹᱛ᱾ ᱚᱱᱟᱛᱮ ᱥᱟᱱᱟᱢ ᱠᱚᱴᱷᱮᱱ ᱟᱨᱫᱟᱥ ᱛᱟᱦᱮᱱᱟ ᱡᱮ ᱱᱩᱠᱩ ᱜᱮᱵᱚᱱ ᱟᱹᱥᱩᱞ ᱠᱚᱢᱟ ᱮᱵᱚᱝ ᱱᱩᱠᱩᱣᱟᱜ ᱨᱳᱜᱽ ᱟᱡᱟᱨ ᱴᱮᱠᱟᱣ ᱫᱟᱨᱟᱢ ᱨᱮᱱᱟᱜ ᱫᱟᱲᱮ ᱟᱹᱰᱤ ᱵᱟᱹᱲᱛᱤ ᱢᱮᱱᱟᱜᱼᱟ᱾ ᱮᱵᱚᱝ ᱱᱩᱠᱩ ᱢᱮᱨᱚᱢ ᱫᱚ ᱡᱟᱦᱟᱱᱟᱜ ᱜᱮ ᱡᱚᱢᱟᱜ, ᱰᱟᱹᱰᱤ ᱰᱩᱝᱨᱤ, ᱠᱟᱥᱢᱟᱨ ᱠᱟᱱᱴᱷᱟᱲ, ᱵᱤᱵᱷᱤᱱᱱᱚ ᱨᱚᱠᱚᱢ ᱯᱟᱞᱦᱟ ᱡᱟᱦᱟᱸ ᱠᱚ ᱢᱮᱱᱟᱜ ᱛᱟᱵᱚᱱᱟ, ᱚᱱᱟ ᱠᱚ ᱡᱚᱢ ᱠᱟᱛᱮ ᱜᱮ ᱟᱹᱥᱩᱞ ᱫᱟᱲᱮᱭᱟᱠᱚᱣᱟ ᱵᱚᱱ᱾ ᱵᱟᱡᱟᱨ ᱠᱷᱚᱱ ᱡᱟᱦᱟᱸ ᱫᱟᱱᱟ ᱠᱷᱟᱫᱽᱫᱚ ᱡᱩᱫᱤ ᱫᱚᱨᱠᱟᱨ ᱦᱩᱭᱩᱜ ᱠᱷᱟᱱ ᱫᱚ, ᱚᱱᱟ ᱫᱚ ᱯᱨᱚᱛᱤ ᱢᱮᱨᱚᱢ ᱯᱤᱪᱷᱤ 100 ᱜᱨᱟᱢ ᱠᱟᱛᱮ ᱮᱢᱟ ᱠᱚ ᱠᱷᱟᱱ ᱜᱮ ᱜᱟᱱᱚᱜᱼᱟ᱾ ᱵᱟᱝᱠᱷᱟᱱ ᱫᱚ ᱡᱟᱦᱟᱸ ᱛᱤᱱᱟᱹᱜ ᱡᱩᱫᱤ ᱜᱷᱟᱥ, ᱥᱚᱵᱩᱡ ᱜᱷᱟᱥ, ᱵᱤᱵᱷᱤᱱᱱᱚ ᱫᱷᱚᱨᱚᱱᱟᱜ ᱡᱟᱦᱟᱸ ᱫᱟᱨᱮ ᱠᱚᱧ ᱞᱟᱹᱭ ᱠᱮᱫᱟ, ᱠᱟᱱᱴᱷᱟᱲ, ᱠᱟᱥᱢᱟᱨ, ᱡᱟᱹᱱᱩᱢ ᱫᱟᱨᱮ ᱠᱚᱵᱚᱱ ᱨᱚᱦᱚᱭ ᱢᱟ ᱮᱵᱚᱝ ᱚᱱᱟ ᱥᱟᱠᱟᱢ ᱮᱢ ᱠᱟᱛᱮ ᱜᱮ ᱵᱟᱭᱨᱮ ᱠᱷᱚᱱ ᱠᱷᱟᱵᱟᱨ ᱡᱚᱢᱟᱜ ᱵᱟᱝ ᱦᱟᱛᱟᱣ ᱠᱟᱛᱮ ᱜᱮᱵᱚᱱ ᱟᱹᱥᱩᱞ ᱫᱟᱲᱮᱭᱟᱠᱚᱣᱟ᱾ ᱱᱚᱰᱮ ᱪᱤᱛᱟᱹᱨ ᱨᱮ ᱧᱮᱞᱚᱜ ᱠᱟᱱᱟ ᱠᱚ ᱯᱮᱭᱟ ᱯᱩᱱᱭᱟ ᱢᱮᱨᱚᱢ ᱠᱚ ᱧᱮᱞᱚᱜ ᱠᱟᱱᱟ᱾ ᱢᱤᱫᱴᱮᱱ ᱫᱚ ᱦᱮᱸᱫᱮ ᱢᱮᱨᱚᱢ, ᱵᱞᱮᱠ ᱵᱮᱝᱜᱚᱞ ᱜᱳᱴ, ᱩᱱᱠᱩ ᱫᱚ᱾ ᱛᱟᱨ ᱫᱚᱥᱟᱨ ᱪᱤᱛᱟᱹᱨ ᱵᱚᱱ ᱧᱮᱞ ᱮᱫᱟ ᱥᱚᱝᱠᱚᱨ ᱦᱮᱸᱫᱮ ᱢᱮᱨᱚᱢ, ᱢᱟᱱᱮ ᱠᱨᱚᱥ᱾ ᱱᱚᱣᱟ ᱫᱚ ᱟᱵᱚ ᱱᱩᱠᱩ ᱦᱮᱸᱫᱮ ᱢᱮᱨᱚᱢ ᱥᱟᱶ ᱮᱴᱟᱜ ᱵᱟᱭᱨᱮ ᱡᱚᱢᱩᱱᱟᱯᱩᱨᱤ ᱵᱟ ᱵᱤᱛᱟᱞ ᱥᱟᱶ ᱠᱨᱚᱥ, ᱟᱨ ᱵᱟᱨᱭᱟ, ᱢᱤᱫᱴᱮᱱ ᱯᱩᱸᱰ ᱢᱮᱨᱚᱢ ᱡᱚᱢᱩᱱᱟᱯᱩᱨᱤ ᱟᱨ ᱢᱤᱫᱴᱮᱱ ᱫᱚ ᱵᱤᱛᱟᱞ᱾ ᱛᱚᱵᱮ ᱦᱮᱸᱫᱮ ᱢᱮᱨᱚᱢ ᱡᱟᱦᱟᱸ ᱠᱚ ᱦᱚᱯᱚᱱ ᱠᱚᱣᱟ, ᱚᱱᱠᱟ ᱫᱚ ᱮᱴᱟᱜ ᱡᱟᱦᱟᱸ ᱛᱤᱱᱟᱹᱜ ᱵᱨᱤᱰ ᱢᱮᱱᱟᱜ ᱠᱚᱣᱟ ᱟᱵᱚ ᱱᱚᱰᱮ ᱫᱤᱥᱚᱢ ᱨᱮ, ᱚᱠᱚᱭ ᱢᱮᱨᱚᱢ ᱦᱚᱸ ᱢᱤᱫ ᱫᱷᱟᱣ ᱨᱮ ᱵᱟᱨᱭᱟ ᱥᱮ ᱯᱮᱭᱟ ᱠᱟᱛᱮ ᱫᱚ ᱵᱟᱠᱚ ᱦᱚᱯᱚᱱ ᱠᱚᱣᱟ᱾ ᱚᱱᱟ ᱠᱷᱟᱹᱛᱤᱨ ᱜᱮ ᱡᱚᱛᱚ ᱠᱷᱚᱱ ᱦᱮᱸᱫᱮ ᱢᱮᱨᱚᱢ ᱟᱹᱥᱩᱞ ᱜᱮ ᱞᱟᱵᱷᱡᱚᱱᱚᱠ ᱵᱟ ᱟᱵᱚᱣᱟᱜ ᱱᱚᱣᱟ ᱯᱚᱨᱤᱵᱮᱥ ᱥᱟᱶ ᱠᱚ ᱮᱰᱟᱯᱴᱮᱥᱚᱱ ᱫᱟᱲᱮᱭᱟᱜᱼᱟ᱾ ᱛᱚ ᱩᱱᱠᱩ ᱢᱮᱨᱚᱢᱟᱜ ᱡᱟᱦᱟᱸ ᱡᱤᱞ ᱨᱮᱱᱟᱜ ᱥᱤᱵᱤᱞ, ᱮᱴᱟᱜ ᱡᱟᱦᱟᱸ ᱛᱤᱱᱟᱹᱜ ᱢᱮᱨᱚᱢ ᱡᱟᱹᱛ ᱢᱮᱱᱟᱜ ᱠᱚᱣᱟ ᱵᱷᱟᱨᱚᱛ ᱫᱤᱥᱚᱢ ᱨᱮ, ᱚᱠᱚᱭᱟᱜ ᱦᱚᱸ ᱚᱱᱠᱟ ᱥᱤᱵᱤᱞ ᱫᱚ ᱵᱟᱹᱱᱩᱜᱼᱟ᱾ ᱚᱱᱟ ᱠᱷᱟᱹᱛᱤᱨ ᱜᱮ ᱵᱞᱮᱠ ᱵᱮᱝᱜᱚᱞ ᱜᱳᱴ ᱥᱮ ᱦᱮᱸᱫᱮ ᱢᱮᱨᱚᱢ ᱫᱚ ᱢᱤᱫᱴᱤᱱ ᱟᱞᱟᱫᱟ ᱴᱷᱟᱶ ᱮ ᱦᱟᱛᱟᱣ ᱟᱠᱟᱫᱟ ᱟᱵᱚ ᱴᱷᱮᱱ᱾ ᱮᱵᱚᱝ ᱩᱱᱠᱩᱣᱟᱜ ᱡᱟᱦᱟᱸ ᱦᱟᱨᱛᱟ, ᱦᱟᱨᱛᱟ ᱟᱠᱷᱨᱤᱧ ᱠᱟᱛᱮ ᱟᱵᱚ ᱵᱷᱟᱨᱚᱛ ᱫᱤᱥᱚᱢ ᱥᱚᱨᱠᱟᱨ ᱟᱹᱰᱤ ᱟᱭᱢᱟ ᱴᱟᱠᱟᱭ ᱨᱳᱡᱽᱜᱟᱨ ᱮᱫᱟ, ᱡᱟᱦᱟᱸ ᱨᱮᱱᱟᱜ ᱦᱟᱨᱛᱟ ᱨᱮᱱᱟᱜ ᱡᱟᱦᱟᱸ ᱜᱩᱱᱚᱢᱟᱱ ᱮᱴᱟᱜ ᱚᱠᱚᱭ ᱢᱮᱨᱚᱢᱟᱜ ᱦᱚᱸ ᱥᱮ ᱮᱴᱟᱜ ᱡᱤᱵᱽ ᱡᱤᱭᱟᱹᱞᱤᱭᱟᱜ ᱚᱱᱠᱟ ᱫᱚ ᱵᱟᱝ ᱱᱟᱯᱟᱭᱟ᱾ ᱱᱚᱣᱟ ᱦᱟᱨᱛᱟ ᱫᱤᱭᱮ ᱟᱵᱚ ᱥᱟᱱᱟᱢ ᱠᱚᱵᱚᱱ ᱵᱟᱲᱟᱭᱟ ᱡᱮ ᱟᱹᱰᱤ ᱨᱚᱠᱚᱢᱟᱜ ᱫᱟᱢᱟᱱ ᱫᱟᱢᱟᱱ ᱡᱤᱱᱤᱥ ᱵᱮᱱᱟᱜ ᱠᱟᱱᱟ, ᱡᱩᱛᱟᱹ ᱠᱷᱚᱱ ᱟᱨᱟᱢᱵᱷᱚ ᱠᱟᱛᱮ ᱵᱷᱟᱜᱮ ᱵᱷᱟᱜᱮ ᱥᱚᱣᱠᱷᱤᱱ ᱵᱮᱜᱽ, ᱛᱟᱨᱯᱚᱨᱮ ᱡᱮᱠᱮᱴ, ᱜᱞᱟᱵᱷᱥ, ᱟᱹᱰᱤ ᱟᱭᱢᱟ ᱡᱤᱱᱤᱥ᱾ ᱚᱱᱟ ᱵᱮᱜᱚᱨ ᱦᱚᱸ ᱱᱩᱠᱩ ᱢᱮᱨᱚᱢ ᱴᱷᱮᱱ ᱠᱷᱚᱱ ᱵᱚᱱ ᱧᱟᱢ ᱮᱫᱟ ᱡᱮ ᱫᱟᱢᱟᱱ ᱥᱟᱨ, ᱡᱟᱦᱟᱸ ᱫᱚ ᱨᱟᱪᱟ ᱥᱮᱫ, ᱫᱟᱜ ᱥᱮᱫ ᱡᱩᱫᱤ ᱴᱷᱤᱠ ᱢᱚᱛᱚ ᱵᱚᱱ ᱥᱚᱝᱜᱨᱚᱦᱚ ᱠᱟᱛᱮ ᱵᱚᱱ ᱫᱚᱦᱚᱭᱟ ᱥᱮ ᱚᱱᱟ ᱵᱚᱱ ᱵᱮᱣᱦᱟᱨᱟ ᱟᱵᱚᱣᱟᱜ ᱪᱟᱥ ᱠᱟᱹᱢᱤ ᱨᱮ, ᱛᱟᱦᱚᱞᱮ ᱠᱷᱟᱱ ᱫᱚ ᱯᱷᱚᱥᱚᱞ ᱟᱨᱡᱟᱣ ᱦᱚᱸ ᱟᱹᱰᱤ ᱱᱟᱯᱟᱭ ᱛᱮ ᱦᱩᱭᱩᱜᱼᱟ᱾ ᱱᱩᱠᱩ ᱡᱟᱦᱟᱸᱭ ᱢᱮᱨᱚᱢ ᱠᱚ ᱡᱟᱦᱟᱸ ᱞᱮᱠᱟ ᱵᱚᱱ ᱫᱚᱦᱚᱭᱮᱫ ᱠᱚᱣᱟ, ᱫᱚᱦᱚ ᱫᱚ ᱱᱚᱝᱠᱟ ᱜᱮᱵᱚᱱ ᱫᱚᱦᱚ ᱠᱚᱢᱟ, ᱡᱩᱫᱤ ᱥᱟᱸᱜᱮ ᱵᱚᱱ ᱫᱚᱦᱚ ᱠᱚᱣᱟ, ᱛᱟᱦᱚᱞᱮ ᱠᱷᱟᱱ ᱫᱚ ᱢᱮᱨᱚᱢ ᱫᱚᱵᱚᱱ ᱵᱟᱲᱟᱭ ᱜᱮᱭᱟ ᱡᱮ ᱫᱟᱜ ᱫᱚ ᱡᱚᱛᱚ ᱠᱷᱚᱱ ᱵᱮᱥᱤ ᱠᱚ ᱵᱚᱛᱚᱨᱟᱜᱼᱟ᱾ ᱚᱱᱟᱛᱮ ᱜᱚᱲᱟ ᱡᱮᱱᱚ ᱠᱩᱴᱷᱟᱹᱲ ᱥᱟᱺᱦᱤᱡ ᱦᱩᱭᱩᱜ ᱢᱟ, ᱨᱚᱦᱚᱲ ᱟᱨ ᱠᱩᱴᱷᱟᱹᱲ, ᱮᱵᱚᱝ ᱟᱵᱚᱣᱟᱜ ᱥᱚᱢᱟᱱ ᱚᱛ ᱠᱷᱚᱱ 2 ᱠᱷᱚᱱ 3 ᱯᱷᱩᱴ ᱪᱮᱛᱟᱱ ᱨᱮ ᱡᱮᱱᱚ ᱜᱚᱲᱟ ᱵᱚᱱ ᱛᱮᱭᱟᱨ ᱢᱟ᱾ ᱟᱨ ᱵᱷᱤᱛ ᱫᱚ ᱦᱩᱭᱩᱜ ᱢᱟ 6 ᱯᱷᱩᱴ ᱜᱟᱱ ᱩᱥᱩᱞ, ᱪᱮᱛᱟᱱ ᱨᱮ 2 ᱯᱷᱩᱴ ᱛᱟᱨ ᱡᱟᱞᱤ ᱡᱩᱫᱤ ᱵᱚᱱ ᱮᱢᱟᱜᱼᱟ, ᱵᱟᱠᱷᱟᱱ ᱢᱟᱫ ᱨᱮᱱᱟᱜ ᱡᱩᱫᱤ ᱜᱷᱮᱨᱟ ᱵᱚᱱ ᱮᱢᱟᱜ ᱠᱷᱟᱱ ᱫᱚ ᱟᱹᱰᱤ ᱱᱟᱯᱟᱭᱚᱜᱼᱟ, ᱡᱟᱛᱮ ᱱᱟᱯᱟᱭ ᱛᱮ ᱦᱚᱭ ᱟᱞᱚ ᱠᱚ ᱵᱚᱞᱚᱜ ᱢᱟ᱾ ᱱᱚᱣᱟ ᱪᱤᱛᱟᱹᱨ ᱨᱮᱵᱚᱱ ᱧᱮᱞᱧᱟᱢ ᱮᱫᱟ ᱡᱮ ᱢᱤᱫᱴᱤᱱ ᱥᱮᱬᱟ ᱢᱮᱨᱚᱢᱟᱜ ᱠᱚᱢᱯᱚᱠᱠᱷᱮ 7 ᱵᱚᱨᱜᱚ ᱯᱷᱩᱴ ᱡᱟᱭᱜᱟ ᱞᱟᱜᱟᱜᱼᱟ, ᱟᱨ ᱠᱟᱹᱴᱤᱡ ᱢᱮᱨᱚᱢ ᱞᱟᱹᱜᱤᱫ ᱫᱚ ᱠᱚᱢᱯᱚᱠᱠᱷᱮ 4 ᱵᱚᱨᱜᱚ ᱯᱷᱩᱴ ᱡᱟᱭᱜᱟ ᱞᱟᱜᱟᱜᱼᱟ᱾ ᱚᱱᱟ ᱵᱮᱜᱚᱨ ᱟᱵᱚ ᱱᱮᱛᱟᱨ ᱡᱮᱦᱮᱛᱩ ᱟᱵᱚ ᱫᱚ ᱟᱛᱳ ᱫᱤᱥᱚᱢ ᱢᱟᱫ ᱨᱮᱱᱟᱜ ᱚᱵᱷᱟᱵ ᱵᱟᱹᱱᱩᱜᱼᱟ, ᱢᱟᱫ ᱛᱮ, ᱢᱟᱫ ᱯᱟᱲᱟᱜ ᱠᱟᱛᱮ, ᱢᱟᱫ ᱯᱟᱴᱟᱛᱚᱱ ᱵᱮᱱᱟᱣ ᱠᱟᱛᱮ ᱦᱚᱸ ᱢᱮᱨᱚᱢ ᱵᱚᱱ ᱟᱹᱥᱩᱞ ᱫᱚᱦᱚ ᱫᱟᱲᱮᱭᱟᱠᱚᱣᱟ, ᱡᱟᱦᱟᱸ ᱫᱚ ᱥᱚᱵ ᱛᱷᱮᱠᱮ ᱱᱤᱛᱚᱜ ᱫᱚ ᱞᱟᱹᱭ ᱫᱟᱠᱚ ᱮᱠᱫᱚᱢ ᱟᱹᱰᱤ ᱵᱷᱟᱜᱮ ᱥᱟᱭᱮᱱᱴᱤᱯᱷᱤᱠ ᱥᱮ ᱵᱤᱜᱽᱜᱟᱱ ᱵᱷᱤᱛᱛᱤᱠ ᱜᱚᱲᱟ᱾ ᱚᱱᱟ ᱫᱚ ᱞᱟᱛᱟᱨ ᱥᱮᱫ ᱠᱷᱚᱱ ᱦᱚᱸ ᱟᱞᱚ ᱵᱟᱛᱟᱥ ᱵᱚᱞᱚᱜᱼᱟ ᱥᱮ ᱦᱟᱣᱟ ᱯᱟᱥᱚᱜᱼᱟ, ᱪᱮᱛᱟᱱ ᱥᱮᱫ, ᱥᱟᱭᱤᱰ ᱥᱮᱫ ᱠᱷᱚᱱ ᱦᱚᱸ ᱪᱮᱛᱟᱱ ᱨᱮ ᱛᱟᱦᱮᱱᱟ, ᱚᱱᱟ ᱥᱟᱶᱛᱮ ᱥᱟᱭᱤᱰ ᱥᱮᱫ ᱛᱮᱦᱚᱸ ᱟᱞᱚ ᱵᱟᱛᱟᱥ ᱥᱟᱯᱷᱤᱥᱤᱭᱮᱱᱴ ᱵᱚᱞᱚᱜᱼᱟ᱾ ᱢᱮᱨᱚᱢ ᱡᱮᱦᱮᱛᱩ ᱠᱚ ᱡᱟᱦᱟᱸ ᱨᱟᱪᱟ ᱥᱮᱫ, ᱩᱱᱠᱩᱣᱟᱜ ᱫᱚ ᱟᱹᱰᱤ ᱵᱟᱹᱲᱛᱤ ᱱᱟᱭᱴᱨᱳᱡᱮᱱ ᱛᱟᱦᱮᱱᱟ, ᱡᱟᱦᱟᱸ ᱠᱷᱟᱹᱛᱤᱨ ᱮᱢᱳᱱᱤᱭᱟ ᱜᱮᱥ ᱟᱹᱰᱤ ᱵᱟᱹᱲᱛᱤ ᱛᱳᱭᱨᱤᱜᱼᱟ᱾ ᱡᱩᱫᱤ ᱚᱱᱟ ᱜᱚᱲᱟ ᱫᱚᱢᱮ ᱵᱚᱫᱽᱫᱷᱚ ᱛᱟᱦᱮᱱ ᱛᱟᱵᱚᱱᱟ, ᱛᱟᱦᱚᱞᱮ ᱠᱷᱟᱱ ᱚᱱᱟ ᱮᱢᱳᱱᱤᱭᱟ ᱜᱮᱥ ᱴᱷᱤᱠ ᱴᱷᱟᱠ ᱡᱩᱫᱤ ᱵᱟᱝ ᱩᱰᱩᱠᱚᱜᱼᱟ ᱜᱚᱲᱟ ᱠᱷᱚᱱ, ᱛᱟᱦᱚᱞᱮ ᱠᱷᱟᱱ ᱫᱚ ᱩᱱᱠᱩᱣᱟᱜ ᱵᱤᱵᱷᱤᱱᱱᱚ ᱫᱷᱚᱨᱚᱱᱟᱜ, ᱵᱤᱥᱮᱥ ᱠᱚᱨᱮ ᱥᱟᱦᱮᱫ ᱜᱷᱚᱴᱤᱛᱚ ᱨᱳᱜᱽ, ᱡᱟᱦᱟᱸ ᱫᱚ ᱤᱧ ᱯᱚᱨᱮ ᱨᱮᱱ ᱰᱟᱠᱛᱟᱨ ᱵᱟᱹᱵᱩ ᱦᱟᱸᱜ ᱠᱷᱟᱱ ᱟᱨᱚ ᱠᱷᱩᱞᱥᱟ ᱠᱟᱛᱮ ᱞᱟᱹᱭᱟᱭ᱾ ᱟᱵᱚ ᱦᱚᱸᱵᱚᱱ ᱵᱟᱲᱟᱭ ᱜᱮᱭᱟ ᱡᱮ ᱢᱮᱨᱚᱢ ᱫᱟᱜ ᱨᱮᱠᱚ ᱞᱚᱦᱚᱫ ᱞᱮᱱᱠᱷᱟᱱ ᱫᱚ ᱠᱤᱪᱷᱩ ᱠᱷᱚᱱ ᱯᱚᱨᱮ ᱜᱮ ᱩᱱᱠᱩᱣᱟᱜ ᱫᱚ ᱥᱚᱨᱫᱤ ᱠᱟᱥᱤ ᱥᱮ ᱫᱚᱢᱮ ᱠᱚ ᱠᱷᱩᱜᱟ᱾ ᱚᱱᱟᱛᱮ ᱢᱮᱨᱚᱢ ᱫᱚ ᱥᱚᱵ ᱥᱚᱢᱚᱭ ᱫᱟᱜ ᱠᱷᱚᱱ ᱫᱚ ᱥᱮ ᱞᱟᱛᱟᱨ ᱚᱛ ᱥᱮᱛ ᱥᱮᱛᱮ ᱡᱟᱭᱜᱟ ᱠᱷᱚᱱ ᱫᱚ ᱪᱮᱛᱟᱱ ᱨᱮ ᱫᱚᱦᱚ ᱠᱚ ᱦᱩᱭᱩᱜᱼᱟ᱾ ᱚᱱᱟ ᱯᱟᱴᱟᱛᱚᱱ ᱡᱚᱠᱷᱚᱱ ᱵᱚᱱ ᱵᱮᱱᱟᱣᱟ, 1.5 ᱥᱮᱱᱴᱤᱢᱤᱴᱟᱨ ᱜᱟᱱ ᱜᱮᱯ ᱫᱚᱦᱚᱭ ᱦᱩᱭᱩᱜᱼᱟ᱾ ᱯᱟᱴᱟ ᱫᱚ ᱞᱟᱜᱟᱛᱟᱨ ᱵᱟᱹᱭᱥᱟᱹᱣ ᱞᱮᱠᱷᱟᱱ ᱫᱚ ᱵᱟᱝ ᱜᱟᱱᱚᱜᱼᱟ, ᱡᱟᱛᱮ ᱩᱱᱠᱩᱣᱟᱜ ᱨᱟᱪᱟ ᱥᱮᱫ ᱠᱚ, ᱫᱟᱜ ᱥᱮᱫ ᱠᱚ ᱚᱱᱟ ᱯᱟᱴᱟ ᱨᱮᱱᱟᱜ ᱯᱷᱟᱸᱠ ᱛᱮ ᱞᱟᱛᱟᱨ ᱨᱮ ᱯᱟᱨᱚᱢᱚᱜ ᱢᱟ᱾ ᱮᱭᱵᱟᱨ ᱞᱟᱛᱟᱨ ᱨᱮ ᱡᱩᱫᱤ ᱟᱵᱟᱨ ᱵᱩᱥᱩᱵ ᱜᱮᱫ ᱠᱟᱛᱮ ᱵᱚᱱ ᱫᱚᱦᱚ ᱠᱟᱜᱼᱟ, ᱚᱱᱟ ᱫᱚ ᱚᱴᱳᱢᱮᱴᱤᱠ ᱟᱵᱚ ᱱᱟᱯᱟᱭ ᱥᱟᱨ ᱵᱚᱱ ᱧᱟᱢᱟ, ᱡᱟᱦᱟᱸ ᱫᱚ ᱥᱚᱨᱟᱥᱚᱨᱤ ᱪᱟᱥ ᱠᱟᱹᱢᱤ ᱨᱮᱵᱚᱱ ᱵᱮᱵᱚᱦᱟᱨ ᱫᱟᱲᱮᱭᱟᱜᱼᱟ᱾ ᱱᱚᱜᱼᱚ ᱱᱟ ᱜᱚᱲᱟ ᱜᱮ ᱦᱩᱭᱩᱜ ᱠᱟᱱᱟ ᱟᱵᱚᱣᱟᱜ ᱰᱟᱦᱟᱨ ᱨᱮᱱᱟᱜ ᱥᱮ ᱞᱟᱵᱷ ᱨᱮᱱᱟᱜ ᱢᱟᱨᱟᱝ ᱜᱚᱲᱟ ᱵᱚᱞᱛᱮ ᱡᱟᱦᱟᱸ ᱯᱷᱮᱰᱟᱛ ᱵᱚᱱ ᱢᱮᱱ ᱮᱫᱟ, ᱱᱚᱣᱟ ᱢᱮᱨᱚᱢ ᱦᱚᱸ, ᱢᱮᱨᱚᱢ ᱵᱮᱵᱥᱟ ᱨᱮᱱᱟᱜ ᱯᱷᱮᱰᱟᱛ ᱦᱚᱸ ᱱᱚᱜᱼᱚ ᱱᱚᱰᱮ ᱜᱚᱲᱟ ᱠᱷᱚᱱ ᱜᱮ ᱡᱚᱛᱚ ᱠᱤᱪᱷᱩ᱾ ᱜᱚᱲᱟ ᱡᱩᱫᱤ ᱵᱷᱟᱜᱮ ᱛᱟᱦᱮᱱ ᱛᱟᱵᱚᱱᱟ, 90 ᱛᱷᱮᱠᱮ 95% ᱨᱳᱜᱽ ᱵᱤᱜᱷᱤᱱ ᱵᱚᱱ ᱴᱮᱠᱟᱣ ᱫᱟᱨᱟᱢ ᱫᱟᱲᱮᱭᱟᱜᱼᱟ᱾ ᱱᱚᱜᱼᱚ ᱱᱚᱰᱮ ᱜᱚᱲᱟ ᱠᱷᱚᱱ ᱜᱮ ᱢᱮᱱ ᱡᱚᱛᱚ ᱠᱤᱪᱷᱩ ᱨᱳᱜᱽ ᱫᱚ ᱟᱨᱟᱢᱵᱷᱚᱜᱼᱟ᱾ ᱡᱩᱫᱤ ᱜᱚᱲᱟ ᱯᱚᱨᱤᱥᱠᱟᱨ ᱵᱟᱝ ᱛᱟᱦᱮᱱᱟ, ᱜᱚᱲᱟ ᱡᱩᱫᱤ ᱩᱥᱩᱞ ᱠᱷᱟᱸᱡᱟᱝ ᱛᱟᱦᱮᱱᱟ, ᱛᱟᱦᱚᱞᱮ ᱠᱷᱟᱱ ᱩᱱᱠᱩᱣᱟᱜ ᱨᱟᱪᱟ ᱥᱮᱫ ᱠᱚ ᱚᱸᱰᱮ ᱡᱚᱢᱟᱜᱼᱟ᱾ ᱡᱚᱢᱟ ᱞᱮᱱᱠᱷᱟᱱ ᱢᱮᱨᱚᱢ ᱠᱚ ᱞᱚᱦᱚᱫᱚᱜᱼᱟ᱾ ᱢᱮᱨᱚᱢ ᱞᱚᱦᱚᱫ ᱢᱟᱱᱮ ᱜᱮ ᱩᱱᱠᱩᱣᱟᱜ ᱥᱟᱦᱮᱫ ᱜᱷᱚᱴᱤᱛᱚ ᱡᱟᱦᱟᱸ ᱨᱳᱜᱽ, ᱱᱤᱭᱩᱢᱳᱱᱤᱭᱟ ᱠᱚᱵᱚᱱ ᱢᱮᱱᱟ, ᱚᱱᱟ ᱠᱚ ᱟᱹᱰᱤ ᱞᱚᱜᱚᱱ ᱦᱩᱭᱩᱜᱼᱟ᱾ ᱚᱱᱟ ᱦᱩᱭ ᱢᱟᱱᱮ ᱜᱮ ᱩᱱᱠᱩᱣᱟᱜ ᱤᱢᱤᱭᱩᱱᱤᱴᱤ ᱯᱟᱣᱟᱨ ᱠᱚᱢᱚᱜᱼᱟ, ᱚᱱᱟ ᱥᱟᱶ ᱥᱟᱶᱛᱮ ᱟᱨᱚ ᱮᱴᱟᱜ ᱮᱴᱟᱜ ᱵᱤᱵᱷᱤᱱᱱᱚ ᱫᱷᱚᱨᱚᱱᱟᱜ ᱨᱳᱜᱽ ᱟᱡᱟᱨ ᱠᱚ ᱧᱟᱢ ᱠᱚᱣᱟ᱾ ᱚᱱᱟᱛᱮ ᱜᱚᱲᱟ ᱜᱮ ᱦᱩᱭᱩᱜ ᱠᱟᱱᱟ ᱟᱵᱚᱣᱟᱜ ᱯᱷᱮᱰᱟᱛ ᱢᱮᱨᱚᱢ ᱨᱮᱱᱟᱜ᱾ ᱚᱱᱟᱛᱤᱧ ᱢᱮᱱᱟ ᱡᱮ ᱡᱩᱫᱤ ᱟᱵᱚ ᱞᱟᱵᱷ ᱞᱟᱹᱜᱤᱫ ᱥᱮ ᱱᱚᱝᱠᱟ ᱵᱟᱹᱱᱤᱡᱽ ᱢᱚᱱᱮ ᱠᱟᱛᱮ ᱢᱮᱨᱚᱢ ᱵᱚᱱ ᱟᱹᱥᱩᱞ ᱠᱚᱣᱟ, ᱮᱸᱰᱮᱠᱷᱟᱱ ᱜᱚᱲᱟ ᱡᱮᱱᱚ ᱴᱷᱤᱠ ᱢᱚᱛᱚ ᱵᱚᱱ ᱵᱮᱱᱟᱣ ᱢᱟ᱾ ᱤᱧ ᱡᱟᱦᱟᱸ ᱞᱮᱠᱟᱧ ᱞᱟᱹᱭ ᱠᱮᱫᱟ, ᱡᱩᱫᱤ ᱚᱛ ᱨᱮᱜᱮ ᱵᱚᱱ ᱫᱚᱦᱚ ᱠᱚᱣᱟ ᱥᱮ ᱫᱷᱤᱨᱤ ᱵᱟ ᱤᱴᱟᱹ ᱵᱚᱱ ᱵᱟᱹᱭᱥᱟᱹᱣᱟ ᱴᱷᱤᱠ ᱴᱷᱟᱠ ᱥᱚᱢᱟᱱ, ᱠᱤᱱᱛᱩ ᱮᱢᱱᱤ ᱡᱩᱫᱤ ᱚᱛ ᱦᱟᱥᱟ ᱜᱚᱲᱟ ᱜᱮ ᱦᱩᱭᱩᱜᱼᱟ, ᱛᱟᱦᱚᱞᱮ ᱠᱷᱟᱱ ᱫᱚ ᱡᱮᱱᱚ 2 ᱠᱷᱚᱱ 3 ᱯᱷᱩᱴ ᱪᱮᱛᱟᱱ ᱨᱮ ᱦᱩᱭᱩᱜ ᱢᱟ ᱥᱚᱢᱟᱱ, ᱟᱨ ᱢᱤᱫ ᱫᱷᱟᱨᱮ ᱫᱚ ᱡᱮᱱᱚ ᱰᱷᱟᱹᱞᱩ ᱛᱟᱦᱮᱱ ᱢᱟ᱾ ᱰᱷᱟᱹᱞᱩ ᱢᱮᱱᱛᱮ ᱢᱤᱫ ᱫᱷᱟᱨᱮ ᱫᱚ ᱩᱥᱩᱞ, ᱢᱤᱫ ᱫᱷᱟᱨᱮ ᱫᱚ ᱡᱮᱱᱚ ᱠᱟᱹᱴᱤᱡ ᱞᱟᱛᱟᱨ ᱧᱚᱜ, ᱡᱟᱦᱟᱸ ᱛᱮᱫᱚ ᱨᱟᱪᱟ ᱥᱮᱫ ᱠᱚ ᱞᱚᱜᱚᱱ ᱛᱮ ᱜᱩᱲᱜᱟᱹᱣ ᱠᱟᱛᱮ ᱟᱬᱜᱚᱱ ᱢᱟ᱾ ᱟᱪᱪᱷᱟ, ᱟᱪᱪᱷᱟ᱾ ᱚᱱᱟ ᱵᱮᱜᱚᱨ ᱱᱤᱛᱚᱜ ᱫᱚ ᱡᱚᱢᱟᱜ ᱵᱟᱵᱚᱫ ᱛᱤᱧ ᱞᱟᱹᱭ ᱮᱫᱟ, ᱢᱮᱨᱚᱢ ᱪᱮᱫ ᱠᱚᱠᱚ ᱡᱚᱢᱟ᱾ ᱚᱱᱟ ᱫᱚ ᱟᱵᱚ ᱡᱮᱦᱮᱛᱩ ᱟᱹᱫᱤᱵᱟᱹᱥᱤ ᱥᱮ ᱢᱮᱨᱚᱢ ᱫᱚᱵᱚᱱ ᱟᱹᱥᱩᱞᱮᱫ ᱠᱚᱜᱮᱭᱟ, ᱩᱱᱠᱩ ᱡᱚᱢ ᱤᱫᱤ ᱠᱟᱛᱮ ᱫᱚ ᱠᱳᱱᱳ ᱵᱟᱪ ᱵᱤᱪᱟᱹᱨ ᱵᱟᱹᱱᱩᱜ ᱛᱟᱠᱚᱣᱟ᱾ ᱫᱤᱠᱩ ᱠᱟᱛᱷᱟ ᱛᱮ ᱢᱤᱫᱴᱮᱱ ᱠᱟᱛᱷᱟ ᱢᱮᱱᱟᱜᱼᱟ, "ছাগলে কি না খায়?" ᱚᱱᱟ ᱠᱟᱛᱷᱟ ᱦᱤᱥᱟᱹᱵ ᱛᱮᱜᱮ ᱱᱚᱰᱮᱧ ᱞᱟᱹᱭ ᱮᱫᱟ ᱡᱮ ᱢᱮᱨᱚᱢ ᱡᱚᱢ ᱫᱚ ᱪᱮᱫ ᱦᱚᱸ ᱵᱟᱠᱚ ᱵᱟᱪᱷᱟᱣᱟ, ᱡᱟᱦᱟᱸ ᱜᱮᱠᱚ ᱧᱟᱢᱟ ᱚᱱᱟ ᱜᱮᱠᱚ ᱡᱚᱢᱟ᱾ ᱚᱱᱟ ᱛᱮᱜᱮ ᱱᱚᱣᱟ ᱢᱮᱨᱚᱢ ᱟᱹᱥᱩᱞ ᱤᱫᱤ ᱠᱟᱛᱮ ᱫᱚ ᱞᱟᱵᱷ ᱨᱮᱱᱟᱜ ᱯᱟᱱᱛᱷᱟ ᱟᱹᱰᱤ ᱵᱷᱟᱜᱮᱭᱟ᱾ ᱚᱲᱟᱜ ᱨᱮᱱᱟᱜ ᱡᱟᱦᱟᱸ ᱩᱛᱩ ᱜᱮᱫ ᱵᱟᱨᱜᱤᱞ ᱥᱚᱵᱽᱡᱤ ᱠᱚ ᱮᱢᱟ ᱠᱚ ᱠᱷᱟᱱ ᱜᱮ ᱚᱱᱟ ᱦᱚᱸᱠᱚ ᱡᱚᱢᱟ᱾ ᱢᱤᱫᱴᱤᱱ ᱦᱟᱨᱟ ᱥᱟᱯᱨᱩᱢ ᱢᱮᱨᱚᱢ ᱫᱤᱱᱟᱹᱢ 5 ᱠᱮᱡᱤ ᱜᱷᱟᱥ ᱮ ᱡᱚᱢᱟ᱾ ᱟᱵᱚ ᱥᱮᱫ ᱡᱮᱦᱮᱛᱩ ᱵᱤᱵᱷᱤᱱᱱᱚ ᱜᱚᱰᱟ ᱰᱩᱝᱨᱤ ᱢᱮᱱᱟᱜᱼᱟ, ᱟᱹᱛᱤᱧ ᱨᱮᱱᱟᱜ ᱟᱹᱰᱤ ᱟᱭᱢᱟ ᱡᱟᱭᱜᱟ ᱢᱮᱱᱟᱜᱼᱟ, ᱚᱱᱟ ᱠᱷᱟᱹᱛᱤᱨ ᱛᱮ ᱟᱵᱚ ᱥᱮᱫ ᱡᱟᱦᱟᱸ ᱡᱟᱭᱜᱟ ᱠᱚᱨᱮ ᱵᱚᱱ ᱛᱟᱦᱮᱱ ᱠᱟᱱᱟ, ᱢᱮᱨᱚᱢ ᱟᱹᱥᱩᱞ ᱫᱚ ᱟᱹᱰᱤ ᱥᱚᱦᱞᱮ ᱛᱮᱵᱚᱱ ᱫᱟᱲᱮᱭᱟᱜᱼᱟ᱾ ᱡᱩᱫᱤ ᱵᱚᱱ ᱢᱚᱱᱮᱭᱟ ᱡᱮ ᱟᱨᱦᱚᱸ ᱠᱟᱹᱴᱤᱡ ᱵᱷᱟᱜᱮ ᱴᱷᱤᱠᱤᱧ ᱟᱹᱥᱩᱞ ᱠᱚᱣᱟ, ᱛᱟᱦᱞᱮ ᱱᱚᱣᱟ ᱞᱟᱦᱟ ᱡᱮ ᱞᱮᱠᱟᱧ ᱞᱟᱹᱭ ᱠᱮᱫᱟ ᱡᱮ ᱞᱟᱡ ᱨᱮ ᱡᱟᱦᱟᱸᱭ ᱢᱮᱨᱚᱢ ᱨᱮᱱ ᱦᱚᱯᱚᱱ ᱢᱮᱱᱟᱭᱟ ᱥᱮ ᱡᱟᱦᱟᱸᱭ ᱯᱟᱴᱷᱟ ᱢᱮᱨᱚᱢ ᱦᱤᱥᱟᱹᱵ ᱛᱮᱵᱚᱱ ᱵᱮᱣᱦᱟᱨᱮᱫ ᱠᱚᱣᱟ, ᱩᱱᱠᱩ ᱫᱚ ᱫᱤᱱᱟᱹᱢ 100 ᱜᱨᱟᱢ ᱠᱟᱛᱮ ᱡᱩᱫᱤ ᱫᱟᱱᱟ ᱠᱷᱟᱵᱟᱨ ᱥᱮ ᱡᱟᱦᱟᱸ ᱠᱷᱟᱵᱟᱨ ᱠᱤᱨᱤᱧ ᱧᱟᱢᱚᱜᱼᱟ, ᱮᱪᱷᱟᱲᱟ ᱵᱷᱤᱴᱟᱢᱤᱱ, ᱠᱤᱪᱷᱩ ᱠᱷᱚᱱᱤᱡᱚ ᱯᱚᱫᱟᱨᱛᱷᱚ, ᱱᱚᱣᱟ ᱠᱚ ᱵᱟᱡᱟᱨ ᱨᱮ ᱠᱤᱨᱤᱧ ᱛᱮ ᱧᱟᱢᱚᱜᱼᱟ, ᱵᱟᱠᱷᱟᱱ ᱫᱚ ᱟᱵᱚ ᱵᱷᱮᱴᱮᱱᱟᱨᱤ ᱚᱯᱷᱤᱥᱟᱨ ᱡᱟᱦᱟᱸ ᱵᱞᱚᱠ ᱨᱮ ᱚᱯᱷᱤᱥ ᱢᱮᱱᱟᱜ ᱛᱟᱵᱚᱱᱟ, ᱡᱟᱦᱟᱸ ᱡᱤᱵᱽᱼᱡᱤᱭᱟᱹᱞᱤ ᱪᱤᱠᱤᱛᱥᱟ ᱚᱯᱷᱤᱥ, ᱚᱸᱰᱮ ᱠᱷᱚᱱ ᱦᱚᱸᱵᱚᱱ ᱧᱟᱢ ᱫᱟᱲᱮᱭᱟᱜᱼᱟ᱾ ᱚᱱᱟ ᱠᱚ ᱠᱷᱚᱱ ᱠᱟᱞᱮᱠᱥᱚᱱ ᱠᱟᱛᱮ ᱡᱚᱢᱟᱜ ᱥᱟᱶ ᱫᱟᱜ ᱛᱮᱫ ᱥᱟᱞᱟᱜ ᱵᱚᱱ ᱢᱮᱥᱟ ᱠᱟᱛᱮ ᱵᱚᱱ ᱮᱢ ᱫᱟᱲᱮᱭᱟᱠᱚᱣᱟ᱾ ᱚᱱᱟ ᱵᱮᱜᱚᱨ ᱢᱮᱨᱚᱢ ᱧᱩ ᱫᱟᱜ ᱦᱚᱸ ᱱᱟᱯᱟᱭ ᱯᱚᱨᱤᱥᱠᱟᱨ ᱫᱟᱜ ᱮᱢ ᱫᱚᱨᱠᱟᱨᱚᱜ ᱠᱟᱱᱟ᱾ ᱡᱚᱫᱤᱭᱳ ᱢᱮᱨᱚᱢ ᱫᱚ ᱡᱟᱦᱟᱸ ᱨᱮᱜᱮ ᱫᱟᱜ ᱠᱚ ᱧᱩᱭ ᱞᱮᱠᱷᱟᱱ ᱥᱟᱯᱷᱟ ᱥᱟᱹᱯᱷᱤ ᱫᱟᱜ ᱪᱷᱟᱲᱟ ᱵᱟᱠᱚ ᱧᱩᱭᱟ, ᱚᱱᱟᱛᱮ ᱢᱮᱨᱚᱢ ᱞᱟᱹᱜᱤᱫ ᱟᱞᱟᱫᱟ ᱫᱟᱜ ᱫᱚ ᱜᱚᱲᱟ ᱨᱮ ᱥᱤᱛᱩᱝ ᱫᱤᱱ ᱵᱮᱜᱚᱨ ᱵᱟᱝ ᱮᱢ ᱨᱮᱦᱚᱸ ᱜᱟᱱᱚᱜ ᱜᱮᱭᱟ᱾ ᱚᱱᱟ ᱛᱟᱭᱱᱚᱢ ᱢᱮᱨᱚᱢ ᱦᱚᱯᱚᱱ ᱠᱷᱚᱱ 6 ᱢᱟᱥ ᱦᱟᱹᱵᱤᱡ ᱡᱟᱦᱟᱸ ᱡᱚᱛᱱᱚ, ᱥᱚᱵ ᱛᱷᱮᱠᱮ ᱚᱱᱮ ᱚᱱᱟᱜᱮ ᱟᱹᱰᱤ ᱤᱢᱯᱚᱨᱴᱮᱱᱟ, ᱡᱮ ᱢᱮᱨᱚᱢ ᱦᱚᱯᱚᱱ ᱛᱟᱭᱱᱚᱢ ᱡᱩᱫᱤ ᱢᱮᱨᱚᱢ ᱮᱸᱜᱟ ᱵᱷᱟᱜᱮ ᱴᱷᱤᱠ ᱵᱟᱭ ᱥᱟᱯᱷᱟ ᱫᱟᱲᱮᱭᱟᱭᱟ, ᱛᱟᱦᱚᱞᱮ ᱠᱷᱟᱱ ᱟᱵᱚ ᱥᱟᱯᱷᱟ ᱥᱟᱹᱯᱷᱤ ᱜᱮᱸᱫᱟᱜ ᱛᱮ ᱵᱟ ᱜᱮᱸᱫᱽᱨᱮᱡ ᱚᱲᱮᱡ ᱛᱮ ᱚᱱᱟ ᱩᱱᱤᱭᱟᱜ ᱢᱩ ᱢᱚᱪᱟ ᱯᱚᱨᱤᱥᱠᱟᱨ ᱦᱩᱭᱩᱜᱼᱟ, ᱮᱵᱚᱝ ᱡᱟᱛᱮ ᱩᱱᱤᱭᱟᱜ ᱮᱸᱜᱟᱣᱟᱜ ᱜᱟᱫᱲᱮ ᱛᱚᱣᱟᱭ ᱧᱩ ᱫᱟᱲᱮᱭᱟᱜ ᱢᱟ, ᱡᱟᱦᱟᱸ ᱫᱚ ᱟᱵᱚᱣᱟᱜ ᱢᱤᱫᱴᱮᱱ ᱫᱷᱟᱨᱚᱱᱟ ᱢᱮᱱᱟᱜᱼᱟ ᱡᱮ ᱦᱚᱯᱚᱱ ᱛᱟᱭᱱᱚᱢ ᱡᱟᱦᱟᱸ ᱮᱸᱜᱟᱣᱟᱜ ᱥᱟᱥᱟᱝ ᱛᱚᱣᱟ ᱩᱰᱩᱠᱚᱜᱼᱟ, ᱚᱱᱟ ᱫᱚ ᱢᱮᱨᱚᱢ ᱦᱚᱯᱚᱱ ᱡᱚᱢ ᱦᱚᱪᱚ ᱵᱟᱝ ᱜᱟᱱᱚᱜᱼᱟ᱾ ᱱᱚᱜᱼᱚ ᱱᱟ ᱵᱷᱩᱞ ᱫᱷᱟᱨᱚᱱᱟ ᱠᱷᱟᱹᱛᱤᱨ ᱜᱮ 50% ᱨᱳᱜᱽ ᱟᱵᱚ ᱦᱚᱯᱚᱱ ᱞᱟᱹᱜᱤᱫ ᱵᱚᱱ ᱛᱮᱭᱟᱨ ᱦᱚᱴᱚ ᱠᱟᱜ ᱠᱟᱱᱟ᱾ ᱚᱱᱟ ᱫᱚ ᱠᱳᱞᱳᱥᱴᱨᱟᱢ ᱢᱤᱞᱠ ᱵᱟ ᱥᱟᱥᱟᱝ ᱛᱚᱣᱟ ᱡᱟᱦᱟᱸ ᱫᱚ, ᱚᱱᱟ ᱫᱚ ᱤᱢᱤᱭᱩᱱᱤᱴᱤ ᱯᱟᱣᱟᱨ ᱮ ᱛᱳᱭᱨᱤᱭᱟ ᱦᱚᱯᱚᱱᱟᱜ᱾ ᱱᱚᱣᱟ ᱠᱷᱩᱵ ᱫᱚᱨᱠᱟᱨᱤ ᱡᱤᱱᱤᱥ ᱠᱟᱱᱟ᱾ ᱱᱚᱣᱟ ᱫᱚ ᱚᱵᱚᱥᱥᱳᱭ ᱡᱮᱱᱚ ᱦᱚᱯᱚᱱ ᱧᱩ ᱦᱚᱪᱚ ᱞᱟᱹᱜᱤᱫ ᱫᱚᱨᱠᱟᱨ ᱠᱟᱱᱟ᱾ ᱮᱵᱟᱨᱮ ᱧᱩ ᱦᱚᱪᱚ ᱢᱟᱱᱮ ᱱᱚᱣᱟ ᱫᱚ ᱡᱮ ᱟᱹᱰᱤ ᱵᱟᱹᱲᱛᱤ ᱧᱩ ᱦᱚᱪᱚ ᱞᱮᱠᱷᱟᱱ ᱱᱩᱠᱩᱣᱟᱜ ᱞᱟᱡ ᱵᱟᱹᱲᱤᱡᱚᱜᱼᱟ, ᱚᱱᱟ ᱠᱷᱟᱹᱛᱤᱨ ᱛᱮ ᱯᱚᱨᱤᱢᱟᱱ ᱢᱚᱛᱚ ᱧᱩ ᱦᱚᱪᱚ ᱫᱚᱨᱠᱟᱨ᱾ ᱟᱹᱰᱤ ᱟᱭᱢᱟ ᱟᱛᱳ ᱴᱚᱞᱟ ᱨᱮᱜᱮ ᱧᱮᱞᱚᱜᱼᱟ ᱡᱮ ᱱᱚᱣᱟ ᱫᱚᱠᱚ ᱫᱩᱣᱟᱹᱣ ᱜᱤᱰᱤ ᱠᱟᱜᱼᱟ ᱵᱟ ᱱᱤᱡᱮ ᱠᱚ ᱧᱩᱭᱟ, ᱠᱤᱱᱛᱩ ᱢᱮᱨᱚᱢ ᱦᱚᱯᱚᱱ ᱚᱵᱚᱥᱥᱳᱭ ᱧᱩᱭ ᱦᱚᱪᱚ ᱦᱩᱭᱩᱜᱼᱟ᱾ ᱛᱟᱨᱯᱚᱨᱮ ᱢᱮᱨᱚᱢ 6 ᱢᱟᱥ ᱛᱟᱭᱱᱚᱢ ᱠᱷᱚᱱ ᱜᱮ ᱟᱫᱚ ᱟᱹᱰᱤ ᱛᱮᱫ ᱜᱮ ᱨᱳᱜᱽ ᱥᱮ ᱜᱩᱡᱩᱜ ᱨᱮᱱᱟᱜ ᱵᱚᱛᱚᱨ ᱫᱚ ᱵᱟᱝ ᱛᱟᱦᱮᱱᱟ᱾ ᱚᱱᱟᱛᱮ ᱟᱵᱚ ᱦᱚᱸ ᱡᱮᱱᱚ ᱞᱚᱠᱠᱷᱚ ᱛᱟᱦᱮᱱ ᱢᱟ ᱡᱮ ᱦᱚᱯᱚᱱ ᱠᱷᱚᱱ ᱦᱮᱞᱳ᱾ 6 ᱢᱟᱥ ᱫᱷᱟᱹᱵᱤᱡ ᱠᱟᱹᱴᱤᱡ ᱵᱚᱱ ᱛᱩᱱᱠᱷᱤ ᱛᱚᱞᱟᱥ ᱠᱚᱢᱟ᱾ ᱞᱟᱹᱭ ᱫᱟᱞᱤᱧ ᱡᱮ ᱟᱵᱚ ᱡᱮᱦᱮᱛᱩ ᱢᱮᱨᱚᱢ ᱫᱚᱵᱚᱱ ᱟᱹᱥᱩᱞᱮᱫ ᱠᱚᱜᱮᱭᱟ ᱟᱹᱰᱤ ᱯᱟᱹᱦᱤᱞ ᱠᱷᱚᱱ ᱜᱮ, ᱚᱱᱟ ᱠᱷᱟᱹᱛᱤᱨ ᱛᱤᱧ ᱢᱮᱱᱟ ᱡᱮ ᱟᱹᱰᱤ ᱛᱮᱫ ᱜᱮ ᱟᱵᱚ ᱫᱚᱵᱚᱱ ᱵᱟᱲᱟᱭᱟ ᱟᱹᱥᱩᱞ ᱨᱮᱱᱟᱜ ᱡᱷᱚᱛᱚ ᱜᱮ᱾ ᱚᱱᱟ ᱪᱷᱟᱲᱟ ᱦᱚᱸ ᱥᱟᱢᱟᱱᱱᱚ ᱠᱤᱪᱷᱩ ᱡᱩᱫᱤ ᱵᱚᱱ ᱡᱚᱛᱚᱱ ᱠᱚᱣᱟ ᱥᱮ ᱠᱟᱹᱴᱤᱡ ᱡᱩᱫᱤ ᱥᱚᱢᱚᱭ ᱵᱚᱱ ᱮᱢᱟ, ᱛᱟᱦᱚᱞᱮ ᱠᱷᱟᱱ ᱜᱮ ᱱᱚᱣᱟ ᱫᱚ ᱟᱵᱚᱣᱟᱜ ᱡᱟᱦᱟᱸ ᱞᱚᱠᱠᱷᱚ ᱥᱮ ᱞᱟᱵᱷ, ᱚᱱᱟ ᱫᱚ ᱟᱹᱰᱤ ᱞᱚᱜᱚᱱ ᱛᱮᱵᱚᱱ ᱧᱟᱢᱟ᱾ ᱟᱨ ᱛᱮᱦᱮᱧ ᱡᱟᱦᱟᱸ ᱟᱸᱡᱚᱢᱤᱭᱟᱹ ᱠᱚ ᱢᱮᱨᱚᱢ ᱟᱹᱥᱩᱞ ᱵᱟᱵᱚᱫ ᱛᱮ ᱡᱟᱦᱟᱸ ᱠᱷᱩᱵ ᱠᱚᱢ ᱠᱟᱛᱷᱟ ᱜᱤᱧ ᱨᱚᱲ ᱠᱮᱜᱼᱟ, ᱥᱟᱱᱟᱢ ᱠᱚ ᱡᱚᱦᱟᱨ ᱵᱟᱲᱟᱭ ᱦᱚᱪᱚ ᱠᱟᱛᱮ ᱢᱩᱪᱟᱹᱫ ᱨᱮ ᱢᱤᱫᱴᱮᱱ ᱦᱚᱯᱚᱱ ᱦᱚᱯᱚᱱ ᱚᱱᱚᱬᱦᱮ ᱞᱟᱹᱭ ᱠᱟᱛᱮᱧ ᱢᱩᱪᱟᱹᱫᱮᱫ ᱛᱟᱵᱚᱱᱟ᱾ ᱟᱹᱥᱩᱞ ᱢᱮᱨᱚᱢ᱾ ᱟᱹᱥᱩᱞ ᱠᱚᱢ ᱦᱳ ᱡᱟᱹᱥᱛᱤ ᱮᱠᱮᱱ ᱦᱮᱸᱫᱮ ᱢᱮᱨᱚᱢ, ᱧᱮᱞᱟᱢ ᱦᱟᱯᱮᱱ ᱠᱟᱹᱣᱰᱤ ᱟᱱᱟᱴ ᱦᱩᱭᱩᱜ ᱛᱟᱢᱟ ᱞᱚᱴᱚᱢ᱾ ᱡᱩᱫᱤᱢ ᱟᱹᱥᱩᱞ ᱠᱚᱣᱟ ᱮᱠᱮᱱ ᱦᱮᱞᱳ᱾ ᱟᱹᱥᱩᱞ ᱢᱮᱨᱚᱢ ᱢᱤᱫ ᱫᱤᱱ ᱦᱤᱞᱳᱜ ᱥᱟᱦᱟᱭ ᱛᱟᱢᱟ ᱠᱚ ᱦᱟᱨᱠᱮᱛ᱾ ᱡᱚᱦᱟᱨ, ᱥᱟᱱᱟᱢ ᱠᱚᱜᱮ ᱡᱚᱦᱟᱨ ᱵᱟᱲᱟᱭ ᱦᱚᱪᱚ ᱠᱟᱛᱮ ᱛᱮᱦᱮᱧ ᱞᱮᱠᱟ ᱤᱧᱟᱹᱜ ᱡᱟᱦᱟᱸ ᱦᱚᱯᱚᱱ ᱢᱟᱪᱷᱟ ᱜᱟᱯᱟᱞᱢᱟᱨᱟᱣ ᱤᱧ ᱛᱮᱭᱟᱨ ᱞᱮᱜᱼᱟ, ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ, ᱰᱚᱠᱴᱚᱨ ᱨᱚᱵᱤᱱᱫᱨᱚᱱᱟᱛᱷ ᱦᱟᱸᱥᱫᱟ ᱜᱚᱢᱠᱮ᱾